ᱡᱚᱦᱟᱨ, ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱦᱮᱡ ᱦᱩᱭ ᱠᱟᱱᱟ ᱡᱟᱦᱟᱸ ᱫᱚ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱨᱮᱱᱟᱜ ᱰᱮᱵᱽᱨᱟ ᱨᱮᱱᱟᱜ ᱜᱳᱯᱟᱞᱯᱩᱨ ᱨᱮ᱾ ᱱᱚᱰᱮ ᱢᱤᱫ ᱥᱤᱫᱩ ᱠᱟᱹᱱᱩ, ᱡᱟᱦᱟᱸ ᱫᱚ ᱥᱤᱫᱩ ᱠᱟᱹᱱᱩ ᱢᱮᱢᱳᱨᱤᱭᱟᱞ ᱥᱟᱱᱛᱟᱞᱤ ᱢᱤᱰᱤᱭᱟᱢ ᱢᱤᱫ ᱥᱟᱱᱛᱟᱞᱤ ᱥᱠᱩᱞ ᱠᱚ ᱩᱰᱷᱟᱹᱣ ᱨᱟᱠᱟᱵ ᱠᱮᱫᱟ, ᱡᱟᱦᱟᱸ ᱫᱚ ᱛᱮᱦᱮᱧ ᱜᱮ ᱱᱚᱰᱮ ᱵᱷᱚᱨᱛᱤ ᱮᱦᱚᱵ ᱟᱠᱟᱱᱟ᱾ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜᱼᱟ, ᱱᱚᱣᱟ ᱡᱟᱦᱟᱸ ᱥᱠᱩᱞ ᱯᱮ ᱧᱮᱞ ᱮᱫᱟ ᱦᱟᱸᱜ, ᱱᱚᱣᱟ ᱫᱚ ᱯᱩᱨᱟᱹᱯᱩᱨᱤ ᱜᱮ ᱢᱟᱱᱮ ᱥᱟᱱᱛᱟᱞᱤ ᱛᱮᱜᱮ ᱚᱞᱚᱜ ᱯᱟᱲᱦᱟᱣ ᱱᱚᱣᱟ ᱨᱮ ᱪᱟᱞᱟᱜᱼᱟ᱾ ᱥᱟᱱᱟᱢ ᱥᱟᱵᱡᱮᱠᱴ ᱛᱟᱦᱮᱱᱟ, ᱢᱮᱱᱠᱷᱟᱱ ᱥᱟᱱᱛᱟᱞᱤ ᱢᱤᱰᱤᱭᱟᱢ ᱛᱮᱜᱮ ᱱᱚᱣᱟ ᱫᱚ ᱚᱞᱚᱜ ᱯᱟᱲᱦᱟᱣ ᱦᱩᱭᱩᱜᱼᱟ᱾ ᱱᱚᱣᱟ ᱫᱚ ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ ᱨᱮᱱᱟᱜ ᱰᱮᱵᱽᱨᱟ ᱨᱮ, ᱡᱟᱦᱟᱸ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱸᱜ ᱥᱤᱫᱩ ᱠᱟᱹᱱᱩ ᱢᱮᱢᱳᱨᱤᱭᱟᱞ ᱥᱟᱱᱛᱟᱞᱤ ᱢᱤᱰᱤᱭᱟᱢ᱾ ᱡᱟᱦᱟᱸ ᱵᱚᱱ ᱧᱮᱞ ᱫᱟᱲᱮᱭᱟᱜ ᱠᱟᱱᱟ, ᱛᱮᱦᱮᱧ ᱱᱚᱣᱟ ᱨᱮᱱᱟᱜ ᱩᱰᱷᱟᱹᱣ ᱨᱟᱠᱟᱵ ᱠᱮᱫᱟ ᱠᱚ, ᱥᱟᱱᱟᱢᱟᱜ ᱤᱧ ᱫᱮᱠᱷᱟᱣ ᱟᱵᱚᱱ ᱠᱟᱱᱟ᱾ ᱱᱚᱣᱟ ᱥᱠᱩᱞ ᱵᱚᱱ ᱧᱮᱞ ᱫᱟᱲᱮᱭᱟᱜ ᱠᱟᱱᱟ᱾ ᱟᱨ ᱦᱚᱸᱜᱼᱚᱭ ᱱᱚᱣᱟ ᱡᱟᱦᱟᱸ ᱪᱤᱛᱟᱹᱨ ᱠᱚᱧ ᱫᱮᱠᱷᱟᱣ ᱟᱵᱚᱱ ᱠᱟᱱᱟ ᱦᱟᱸᱜ, ᱱᱚᱣᱟ ᱪᱤᱛᱟᱹᱨ ᱠᱚᱫᱚ ᱩᱱ ᱥᱚᱢᱚᱭᱟᱜ ᱪᱤᱛᱟᱹᱨ ᱠᱟᱱᱟ ᱦᱟᱸᱜ, ᱡᱟᱦᱟᱸ ᱞᱮᱠᱟ ᱵᱚᱸᱜᱟ ᱵᱩᱨᱩ ᱠᱚ ᱦᱩᱭᱱᱟ ᱥᱟᱶᱛᱟ ᱞᱮᱠᱟ ᱛᱮᱜᱮ, ᱵᱚᱸᱜᱟ ᱵᱩᱨᱩ ᱞᱮᱠᱟ ᱛᱮᱜᱮ ᱱᱚᱣᱟ ᱨᱮᱱᱟᱜ ᱡᱟᱦᱟᱸ ᱠᱟᱹᱢᱤ ᱦᱚᱨᱟ ᱠᱚᱫᱚ ᱠᱚ ᱮᱛᱚᱦᱚᱵ ᱟᱠᱟᱫᱟ ᱦᱟᱸᱜ, ᱦᱟᱱᱮ ᱚᱱᱟ ᱠᱷᱚᱱᱟᱜ ᱥᱴᱟᱨᱴ ᱟᱠᱟᱱᱟ᱾ ᱛᱤᱱᱟᱹᱜ ᱢᱟᱨᱟᱝ ᱛᱮ ᱦᱩᱭᱩᱜ ᱠᱟᱱᱟᱧ ᱫᱮᱠᱷᱟᱣ ᱟᱵᱚᱱ ᱠᱟᱱᱟ ᱯᱩᱨᱟᱹᱴᱟ᱾ ᱟᱨ ᱱᱚᱛᱮ ᱨᱮᱫᱚ ᱡᱚᱢ ᱧᱩ ᱵᱮᱵᱚᱥᱛᱷᱟ ᱛᱟᱦᱮᱸ ᱠᱟᱱᱟ, ᱡᱚᱢ ᱧᱩ ᱞᱮᱫ ᱛᱟᱦᱮᱸᱫ ᱠᱚ ᱱᱚᱝᱠᱟ ᱛᱮ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ᱾ ᱱᱚᱰᱮ ᱫᱚᱠᱚ ᱮᱢ ᱠᱮᱫᱟ᱾ ᱵᱮᱥ ᱵᱟᱲᱟ ᱜᱮ᱾ ᱟᱨ ᱟᱹᱰᱤ ᱢᱟᱨᱟᱝ ᱛᱮ ᱱᱚᱣᱟ ᱥᱠᱩᱞ ᱢᱤᱫ ᱯᱷᱮᱨᱟᱧ ᱫᱟᱬᱟ ᱞᱮᱜᱮ, ᱫᱟᱬᱟ ᱠᱟᱛᱮᱧ ᱫᱮᱠᱷᱟᱣ ᱟᱵᱚᱱᱟ ᱢᱤᱫ ᱯᱷᱮᱨᱟ᱾ ᱱᱚᱣᱟ ᱯᱟᱦᱴᱟ ᱫᱚ ᱡᱚᱢ, ᱜᱚᱢᱠᱮ ᱵᱮᱥ ᱵᱟᱲᱟ ᱜᱮ? ᱟᱨ ᱱᱚᱛᱮ ᱫᱚᱠᱚ ᱡᱚᱢ ᱧᱩᱭᱮᱫ ᱛᱟᱦᱮᱸᱫ, ᱢᱟᱱᱮ ᱡᱚᱢ ᱧᱩ ᱨᱮᱱᱟᱜ ᱥᱟᱱᱟᱢᱟᱜ ᱵᱮᱵᱚᱥᱛᱷᱟ ᱛᱟᱦᱮᱸ ᱠᱟᱱᱟ ᱱᱚᱰᱮ᱾ ᱟᱨ ᱦᱟᱱᱟ ᱥᱟᱭᱤᱰ ᱯᱨᱳᱜᱨᱟᱢ ᱦᱩᱭᱩᱜ ᱠᱟᱱᱟ᱾ ᱟᱨ ᱤᱧᱟᱹᱜ ᱟᱲᱟᱝ ᱠᱚ ᱮᱱᱟᱝ ᱯᱮ ᱟᱸᱡᱚᱢ ᱧᱟᱢ ᱠᱮᱫᱟ ᱥᱮ ᱵᱟᱝᱟ ᱵᱟᱝ ᱤᱧ ᱵᱟᱲᱟᱭᱟ, ᱪᱮᱫᱟᱜ ᱥᱮ ᱚᱱᱟ ᱥᱩᱨ ᱨᱮᱜᱮ ᱢᱟᱭᱤᱠ ᱥᱟᱰᱮ ᱠᱟᱱ ᱛᱟᱦᱮᱸᱫ ᱫᱚᱢᱮ, ᱪᱮᱫᱟᱜ ᱥᱮ ᱛᱮᱦᱮᱧ ᱯᱨᱳᱜᱨᱟᱢ ᱢᱮᱱᱟᱜᱼᱟ, ᱟᱭᱢᱟ ᱦᱚᱲ ᱠᱚ ᱦᱮᱡ ᱟᱠᱟᱱᱟ ᱠᱚ, ᱟᱹᱰᱤ ᱦᱚᱲ ᱠᱚ ᱥᱮᱴᱮᱨ ᱟᱠᱟᱱᱟ᱾ ᱟᱨ ᱱᱚᱛᱮ ᱨᱮᱫᱚ ᱤᱥᱤᱱ ᱵᱟᱥᱟᱝ ᱪᱟᱞᱟᱜ ᱠᱟᱱᱟ᱾ ᱟᱨ ᱱᱚᱰᱮᱱᱟᱜ ᱡᱟᱦᱟᱸ ᱵᱷᱚᱨᱛᱤ ᱫᱚ ᱮᱛᱚᱦᱚᱵ ᱟᱠᱟᱱᱟ, ᱛᱮᱦᱮᱧ ᱠᱷᱚᱱᱟᱜ ᱜᱮ ᱱᱚᱰᱮᱱᱟᱜ ᱵᱷᱚᱨᱛᱤ ᱥᱴᱟᱨᱴ ᱟᱠᱟᱱᱟ᱾ ᱱᱩᱭ ᱢᱤᱫᱴᱟᱝ ᱚᱯᱷᱤᱥᱟᱨ ᱠᱟᱱᱟᱭ, ᱱᱩᱭ ᱫᱚ ᱯᱨᱚᱫᱷᱟᱱ ᱠᱟᱱᱟᱭ, ᱱᱩᱭ ᱫᱚ ᱵᱤᱰᱤᱳ ᱠᱟᱱᱟᱭ, ᱛᱚᱛᱠᱟᱞᱤᱱ ᱵᱤᱰᱤᱳ ᱠᱟᱱᱟᱭ᱾ ᱴᱷᱤᱠ ᱟᱪᱷᱮ? ᱟᱪᱪᱷᱟ, ᱱᱚᱜᱼᱚᱭ ᱫᱚ ᱱᱚᱜᱼᱚᱭ PWD ᱨᱤᱱᱤᱡ ᱤᱧᱡᱤᱱᱤᱭᱟᱨ ᱠᱟᱱᱟᱭ, ᱴᱚᱯ ᱤᱧᱡᱤᱱᱤᱭᱟᱨ᱾ ᱟᱞᱮ ᱠᱚ ᱢᱮᱱᱟᱜ ᱞᱮᱭᱟ, ᱵᱚᱸᱜᱟ ᱵᱩᱨᱩ ᱦᱚᱪᱚᱭᱮ ᱠᱟᱱᱟᱞᱮ᱾ ᱵᱩᱡᱽ ᱠᱮᱫᱟ? ᱵᱚᱸᱜᱟ ᱵᱩᱨᱩ ᱦᱚᱪᱚᱭᱮ ᱠᱟᱱᱟᱞᱮ᱾ ᱱᱚᱰᱮ ᱦᱚᱸᱜᱼᱚᱭ ᱚᱱᱟ ᱩᱰᱷᱟᱹᱣ ᱞᱟᱹᱜᱤᱫ ᱛᱮᱞᱮ ᱱᱚᱰᱮ ᱰᱮᱵᱽᱨᱟ ᱛᱷᱟᱱᱟ ᱨᱤᱱᱤᱡ ᱛᱚᱛᱠᱟᱞᱤᱱ ᱫᱤᱱ ᱦᱚᱸ ᱳᱥᱤ ᱛᱟᱦᱮᱸ ᱠᱟᱱᱟ, ᱮᱥᱤᱥᱴᱮᱱᱴ ᱱᱩᱭ ᱫᱤᱯᱩ ᱵᱟᱹᱵᱩ ᱛᱟᱦᱮᱸ ᱠᱟᱱᱟ, ᱟᱞᱮ ᱠᱚᱞᱮ ᱛᱟᱦᱮᱸ ᱠᱟᱱᱟ᱾ ᱚᱱᱟ ᱦᱩᱭᱩᱜ ᱠᱟᱱᱟ, ᱱᱚᱰᱮ ᱫᱚ ᱵᱷᱤᱛ ᱵᱚᱸᱜᱟ ᱦᱩᱭᱩᱜ ᱠᱟᱱᱟ᱾ ᱟᱞᱮ ᱠᱚ ᱢᱮᱱᱟᱜ ᱟᱠᱟᱫ ᱞᱮᱭᱟ᱾ ᱪᱚᱞᱚ᱾ ᱵᱷᱤᱛ ᱵᱚᱸᱜᱟ, ᱟᱪᱪᱷᱟ, ᱛᱟᱨᱯᱚᱨᱮ ᱚᱱᱟ ᱵᱷᱤᱛ ᱵᱚᱸᱜᱟ ᱢᱟᱲᱟᱝ ᱨᱮ ᱡᱟᱦᱟᱸ ᱨᱚᱰ ᱠᱚ ᱡᱚᱠᱷᱚᱱ ᱦᱮᱡ ᱮᱱᱟ, ᱩᱱ ᱥᱚᱢᱚᱭ ᱚᱱᱟ ᱨᱚᱰ ᱠᱚᱞᱮ ᱪᱮᱠᱟᱯᱮᱫ ᱛᱟᱦᱮᱸᱫ᱾ ᱦᱚᱸᱜᱼᱚ ᱱᱟ ᱢᱚᱴᱟ ᱢᱚᱴᱟ ᱡᱟᱦᱟᱸ ᱨᱚᱰ ᱦᱩᱭ ᱠᱟᱱᱟ, ᱱᱚᱣᱟ ᱠᱚ ᱥᱚᱴᱷᱤᱠ ᱦᱮᱡ ᱠᱟᱱᱟ ᱥᱮ ᱵᱟᱝᱟ, ᱱᱚᱣᱟ ᱠᱚ ᱡᱚᱛᱚ ᱞᱮ ᱧᱮᱞ ᱠᱟᱫᱟᱞᱮ᱾ ᱧᱮᱞ ᱠᱟᱛᱮᱫ ᱱᱚᱜᱼᱚᱭ ᱠᱟᱹᱢᱤ ᱠᱚᱞᱮ ᱮᱦᱚᱵ ᱦᱚᱪᱚᱭᱮᱫ ᱠᱚᱣᱟ᱾ ᱱᱚᱣᱟ ᱦᱚᱸ ᱵᱷᱤᱛ ᱵᱚᱸᱜᱟ, ᱱᱚᱣᱟ ᱦᱚᱸ ᱵᱷᱤᱛ ᱵᱚᱸᱜᱟ, ᱱᱚᱣᱟ ᱫᱚ ᱵᱚᱸᱜᱟ ᱩᱛᱟᱹᱨ ᱮᱫᱟᱭ ᱱᱚᱣᱟ ᱫᱚ᱾ ᱟᱪᱪᱷᱟ, ᱦᱚᱸᱜᱼᱚᱭ ᱡᱚᱠᱷᱚᱱ ᱠᱷᱟᱱᱟ ᱠᱚ ᱞᱟ ᱠᱮᱫᱟ ᱠᱚ, ᱠᱷᱟᱱᱟ ᱞᱟ ᱠᱟᱛᱮ ᱟᱜᱮ ᱞᱮ ᱵᱚᱸᱜᱟ ᱵᱩᱨᱩ ᱦᱚᱪᱚ ᱠᱮᱫ ᱠᱚᱣᱟ, ᱵᱚᱸᱜᱟ ᱵᱩᱨᱩ ᱦᱚᱪᱚ ᱱᱚᱜᱼᱚᱭ ᱠᱷᱟᱱᱟ ᱠᱚ ᱞᱟ ᱠᱮᱫᱟ ᱠᱚ, ᱞᱟ ᱠᱟᱛᱮ ᱟᱫᱚ ᱚᱱᱟ ᱠᱟᱹᱢᱤ ᱮᱦᱚᱵ ᱨᱮᱱᱟᱜ ᱚᱱᱟ ᱠᱷᱟᱱᱟ ᱞᱟ, ᱚᱱᱟ ᱫᱚ᱾ ᱟᱪᱪᱷᱟ᱾ ᱱᱟᱭᱠᱮ ᱦᱚᱸᱜᱼᱚᱭ ᱱᱚᱰᱮ ᱵᱚᱸᱜᱟᱭᱮᱫᱟᱭ ᱱᱟᱭᱠᱮ᱾ ᱱᱩᱭ ᱵᱚᱸᱜᱟᱭᱮᱫᱟᱭ ᱱᱚᱰᱮ᱾ ᱱᱚᱰᱮ ᱫᱚ ᱚᱱᱟ ᱪᱷᱚᱵᱤ ᱠᱟᱱ ᱜᱮᱭᱟ᱾ ᱟᱪᱪᱷᱟ, ᱱᱚᱰᱮ ᱫᱚ ᱱᱩᱭ, ᱱᱚᱣᱟ, ᱚᱱᱟ ᱜᱩᱨᱩᱜᱚᱸᱡᱽ ᱥᱠᱩᱞ ᱨᱤᱱᱤᱡ ᱩᱱᱤ ᱫᱚ ᱦᱮᱰ ᱢᱤᱥᱴᱨᱮᱥ ᱠᱟᱱᱟᱭ᱾ ᱩᱱᱠᱩᱣᱟᱜ ᱧᱩᱛᱩᱢ ᱨᱮᱜᱮ ᱱᱚᱣᱟ ᱡᱟᱭᱜᱟ ᱫᱚ ᱛᱟᱦᱮᱸ ᱠᱟᱱᱟ᱾ ᱩᱱᱤ ᱠᱚ ᱟᱛᱟᱝ ᱫᱟᱨᱟᱢᱮ ᱠᱟᱱᱟ, ᱡᱟᱸᱜᱟ ᱫᱟᱜᱮᱫ ᱠᱟᱱ ᱛᱟᱦᱮᱸᱫ ᱠᱚ᱾ ᱱᱚᱣᱟ ᱡᱟᱸᱜᱟ ᱫᱟᱜ ᱦᱩᱭᱩᱜ ᱠᱟᱱᱟ ᱯᱳᱭᱞᱳ ᱫᱤᱱ ᱦᱤᱞᱳᱜ᱾ ᱪᱚᱞᱚ ᱚᱱᱛᱮ ᱪᱚᱞᱚ᱾ ᱟᱪᱪᱷᱟ, ᱱᱚᱜᱼᱚᱭ ᱚᱸᱰᱮ ᱫᱚ ᱱᱟᱭᱠᱮ ᱵᱚᱸᱜᱟ ᱵᱩᱨᱩ ᱦᱩᱭᱩᱜ ᱠᱟᱱᱟ᱾ ᱱᱩᱭ ᱫᱚ ᱤᱧᱡᱤᱱᱤᱭᱟᱨ ᱠᱟᱱᱟᱭ, ᱩᱱᱤ ᱫᱚ ᱮᱥᱤᱥᱴᱮᱱᱴ ᱤᱧᱡᱤᱱᱤᱭᱟᱨ, ᱟᱵᱚ ᱥᱟᱱᱛᱟᱲ ᱦᱚᱲ ᱠᱟᱱᱟᱭ, ᱳᱨᱟᱝ ᱠᱟᱱᱟᱭ᱾ ᱩᱱᱤ ᱪᱮᱫ ᱞᱮᱠᱟ ᱵᱷᱟᱵᱛᱮ ᱵᱷᱤᱛ ᱱᱚᱜᱼᱚᱭ ᱛᱤᱱᱟᱹᱜ ᱢᱚᱴᱟ ᱠᱚ ᱫᱚᱦᱚ ᱠᱟᱫᱟ ᱠᱚ᱾ ᱯᱳᱭᱞᱳ ᱡᱚᱠᱷᱚᱱ ᱠᱚ ᱤᱭᱟᱹᱭᱮᱫ ᱛᱟᱦᱮᱸᱫ, ᱟᱹᱰᱤ ᱢᱚᱴᱟ ᱢᱚᱴᱟ ᱨᱚᱰ ᱛᱮᱠᱚ ᱤᱭᱟᱹ ᱠᱟᱫᱟ᱾ ᱟᱞᱮ ᱞᱮ ᱧᱮᱞ ᱠᱟᱫᱟ ᱱᱚᱣᱟ ᱛᱤᱱᱟᱹᱜ ᱟᱢᱟᱜ MM ᱨᱚᱰ ᱛᱮ ᱱᱚᱣᱟᱢ ᱛᱮᱭᱟᱨᱟ, ᱚᱱᱟ ᱩᱫᱩᱜ ᱟᱢ ᱦᱩᱭᱩᱜ ᱛᱟᱞᱮᱭᱟ᱾ ᱩᱫᱩᱜ ᱠᱟᱛᱮ ᱚᱱᱟᱭ ᱠᱚᱨᱟᱣ ᱠᱟᱫᱟ᱾ ᱟᱪᱪᱷᱟ, ᱛᱟᱨᱯᱚᱨᱮ ᱱᱚᱜᱼᱚᱭ ᱱᱚᱜᱮᱱ ᱵᱟᱹᱵᱩ ᱚᱱᱟ ᱯᱳᱭᱞᱳ ᱵᱷᱤᱛ ᱨᱮ ᱦᱟᱥᱟᱭ ᱮᱢ ᱮᱫᱟ᱾ ᱦᱮᱸ, ᱟᱪᱪᱷᱟ, ᱱᱚᱜᱼᱚᱭ ᱵᱚᱸᱜᱟ ᱵᱩᱨᱩ, ᱱᱚᱜᱼᱚᱭ ᱢᱟᱹᱡᱷᱤ ᱦᱟᱲᱟᱢ ᱞᱮ ᱵᱚᱸᱜᱟ ᱵᱩᱨᱩ ᱦᱚᱪᱚᱭᱮ ᱠᱟᱱᱟ᱾ ᱟᱞᱮ ᱠᱚᱞᱮ ᱢᱮᱱᱟᱜ ᱟᱠᱟᱫ ᱞᱮᱭᱟ ᱱᱚᱰᱮ᱾ ᱟᱪᱪᱷᱟ, ᱚᱱᱟ ᱵᱚᱸᱜᱟ ᱵᱩᱨᱩ ᱥᱟᱭᱤᱰ ᱨᱮ ᱟᱞᱮ ᱢᱮᱱᱟᱜ ᱟᱠᱟᱫ ᱞᱮᱭᱟ᱾ ᱟᱪᱪᱷᱟ, ᱱᱚᱰᱮ ᱱᱚᱜᱼᱚᱭ BDO madam. BLRO᱾ ᱟᱪᱪᱷᱟ, ᱢᱮᱰᱟᱢ ᱢᱮᱱᱟᱭ ᱠᱟᱫᱮᱭᱟ, ᱱᱚᱜᱼᱚᱭ ᱤᱧ ᱢᱤᱱᱟᱹᱧ ᱠᱟᱫᱮᱭᱟ᱾ ᱟᱪᱪᱷᱟ, ᱩᱱᱠᱩ ᱚᱱᱟ ᱠᱚᱨᱮ ᱢᱮᱱᱟᱜ ᱟᱠᱟᱫ ᱠᱚᱣᱟ᱾ ᱱᱚᱣᱟ ᱫᱚ ᱚᱸᱰᱮᱱᱟᱜ ᱪᱷᱚᱵᱤ ᱠᱟᱱᱟ᱾ ᱱᱩᱠᱩ ᱜᱤᱫᱽᱨᱟᱹ ᱠᱚᱠᱚ ᱨᱤᱥᱤᱯᱥᱚᱱ ᱨᱮᱠᱚ ᱛᱟᱦᱮᱸ ᱠᱟᱱᱟ ᱠᱚ ᱱᱩᱠᱩ ᱫᱚ᱾ ᱟᱪᱪᱷᱟ, ᱱᱩᱠᱩ ᱱᱚᱣᱟ ᱴᱤᱡ ᱱᱚᱜᱮᱱ ᱵᱟᱹᱵᱩ ᱞᱮ ᱩᱰᱷᱟᱹᱣ ᱦᱚᱪᱚᱭᱮ ᱠᱟᱱᱟᱞᱮ᱾ ᱩᱱᱤ ᱛᱷᱟᱱᱟ ᱨᱤᱱᱤᱡ ᱳᱥᱤ᱾ ᱦᱳᱭ, ᱩᱱᱤ ᱫᱚ ᱛᱷᱟᱱᱟ ᱨᱤᱱᱤᱡ ᱳᱥᱤ ᱛᱚᱠᱷᱚᱱ ᱫᱚ ᱠᱚᱱᱚᱠ ᱯᱟᱛᱨᱚ᱾ ᱟᱪᱪᱷᱟ, ᱦᱳᱭ, ᱦᱳᱭ᱾ ᱦᱳᱭ, ᱚᱱᱛᱮ ᱟᱨ ᱠᱟᱹᱴᱤᱡ ᱪᱩᱞᱩᱝ ᱤᱭᱟᱹ ᱢᱮᱱᱟᱜᱼᱟ᱾ ᱦᱮᱸ᱾ ᱡᱟᱭᱦᱳᱠ, ᱱᱚᱜᱼᱚ ᱱᱚᱝᱠᱟ ᱢᱟᱱᱮ ᱯᱳᱭᱞᱳ ᱵᱷᱤᱛ ᱨᱮ ᱡᱟᱦᱟᱸ ᱠᱚ ᱛᱟᱦᱮᱸ ᱠᱟᱱᱟ ᱟᱨᱠᱤ, ᱚᱱᱟ ᱠᱚ ᱡᱷᱚᱛᱚ ᱞᱮ ᱮᱢ ᱟᱠᱟᱫᱟ᱾ ᱧᱮᱞ ᱫᱟᱲᱮᱭᱟᱜ ᱠᱟᱱᱟ ᱯᱮ ᱡᱟᱦᱟᱸ ᱞᱮᱠᱟ ᱦᱚᱲ ᱠᱚᱠᱚ ᱡᱟᱣᱨᱟ ᱟᱠᱟᱱᱟ, ᱟᱹᱰᱤ ᱜᱟᱱ ᱜᱮᱠᱚ ᱦᱚᱲ ᱠᱚᱠᱚ ᱡᱟᱣᱨᱟ ᱞᱮᱱᱟ, ᱢᱮᱱᱠᱷᱟᱱ ᱱᱤᱛ ᱫᱚ ᱟᱫᱚ ᱥᱮᱱ ᱦᱩᱭᱩᱜ ᱞᱟᱹᱜᱤᱫ ᱚᱲᱟᱜ ᱥᱮᱱ᱾ ᱡᱟᱱᱟᱢ ᱟᱭᱳ ᱞᱟᱹᱜᱤᱫ, ᱡᱟᱱᱟᱢ ᱡᱟᱹᱛᱤ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢ ᱯᱷᱩᱴᱮᱡᱽ ᱢᱩᱪᱟᱹᱫ ᱨᱤᱧ ᱦᱟᱛᱟᱣ ᱞᱮᱜᱮ᱾